ᱛᱚ ᱱᱚᱰᱮ ᱱᱮᱢᱨᱟ ᱟᱹᱛᱩ ᱨᱮ ᱦᱮᱡ ᱦᱩᱭ ᱠᱟᱱᱟ ᱟᱨ ᱱᱚᱰᱮ ᱢᱤᱫᱴᱮᱱ ᱵᱟᱵᱟ ᱧᱟᱯᱟᱢ ᱦᱩᱭ ᱠᱟᱱᱟ᱾ ᱛᱚ ᱟᱹᱵᱤᱱ ᱚᱠᱟ ᱠᱷᱚᱡ ᱵᱮᱱ ᱦᱮᱡ ᱠᱟᱱᱟ? ᱟᱹᱞᱤᱧ ᱵᱳᱠᱟᱨᱳ᱾ ᱵᱳᱠᱟᱨᱳ ᱠᱷᱚᱱᱟᱜ᱾ ᱟᱨ ᱛᱤᱥ ᱵᱮᱱ ᱦᱮᱡ ᱠᱟᱱᱟ? ᱛᱮᱦᱮᱧ 11 ᱵᱟᱡᱮ᱾ ᱟᱫᱚ ᱟᱹᱵᱤᱱ ᱫᱚ ᱢᱟᱱᱮ ᱱᱚᱰᱮᱱᱤᱡ ᱱᱩᱠᱩ ᱥᱤᱵᱩ ᱥᱚᱨᱮᱱ ᱟᱨ ᱦᱮᱢᱚᱱᱛ ᱥᱚᱨᱮᱱ ᱛᱟᱠᱚ ᱨᱮᱱ ᱯᱮᱲᱟ ᱠᱟᱱᱟ ᱵᱤᱱ ᱥᱮ? ᱯᱮᱲᱟ ᱠᱟᱱ ᱜᱮᱭᱟᱞᱤᱧ᱾ ᱚ, ᱯᱮᱲᱟ ᱠᱟᱱᱟ᱾ ᱢᱟᱨᱮ ᱯᱮᱲᱟ᱾ ᱚ, ᱢᱟᱨᱮ ᱯᱮᱲᱟ᱾ ᱟᱪᱪᱷᱟ, ᱟᱪᱪᱷᱟ᱾ ᱚ, ᱛᱚᱵᱮ ᱚᱱᱛᱮ ᱵᱮᱱ ᱪᱟᱞᱟᱣ ᱦᱮᱡ ᱮᱱᱟ ᱚᱱᱟ ᱚᱲᱟᱜ ᱥᱮᱫ? ᱦᱮᱸ, ᱚᱱᱛᱮ ᱠᱷᱚᱱ ᱞᱤᱧ ᱥᱟᱯᱲᱟᱣ ᱦᱤᱡᱩᱜ ᱠᱟᱱᱟ᱾ ᱚ, ᱟᱪᱪᱷᱟ, ᱟᱪᱪᱷᱟ᱾ ᱟᱫᱚ ᱚᱱᱟ ᱠᱚᱫᱚ ᱠᱟᱹᱢᱤ ᱦᱚᱨᱟ ᱠᱚᱫᱚ ᱦᱩᱭᱩᱜ ᱠᱟᱱᱟ ᱥᱮ ᱦᱩᱭᱱᱟ? ᱦᱩᱭᱱᱟ᱾ ᱚ, ᱟᱫᱚ ᱚᱱᱟ ᱡᱮᱢᱚᱱ ᱟᱵᱚᱣᱟᱜ ᱟᱹᱨᱤᱪᱟᱹᱞᱤ ᱞᱮᱠᱟ ᱡᱮᱢᱚᱱ ᱥᱤᱢ ᱠᱚᱵᱚᱱ ᱠᱩᱴᱟᱹᱢ ᱠᱚᱣᱟ, ᱚᱱᱟ ᱠᱚᱫᱚ ᱦᱩᱭᱱᱟ? ᱚᱱᱟ ᱫᱚ ᱟᱹᱣᱨᱤ ᱦᱩᱭᱩᱜᱼᱟ, ᱱᱤᱛᱚᱜ ᱦᱩᱭᱩᱜᱼᱟ᱾ ᱟᱪᱪᱷᱟ, ᱟᱪᱪᱷᱟ᱾ ᱠᱷᱟᱹᱞᱤ ᱚᱱᱟ ᱟᱡ ᱥᱟᱢᱟᱝ ᱨᱮᱱᱟᱜ ᱠᱚ᱾ ᱟᱪᱪᱷᱟ, ᱟᱪᱪᱷᱟ᱾ ᱱᱤᱛᱚᱜ ᱯᱟᱨᱚᱢ ᱮᱱᱟ᱾ ᱟᱡ ᱥᱟᱢᱟᱝ ᱨᱮ ᱚᱱᱟ ᱠᱚ ᱤᱭᱟᱹ᱾ ᱦᱮᱸ, ᱚᱱᱟ ᱠᱷᱚᱡ ᱵᱟᱫᱽ ᱨᱮᱠᱚ ᱠᱚᱨᱟᱣᱟ᱾ ᱟᱪᱪᱷᱟ, ᱟᱪᱪᱷᱟ, ᱟᱪᱪᱷᱟ᱾ ᱚ, ᱟᱫᱚ ᱟᱹᱵᱤᱱ ᱫᱚ ᱥᱤᱵᱩ ᱥᱚᱨᱮᱱ ᱫᱚ ᱢᱟᱱᱮ ᱮᱛᱚᱢ ᱢᱟᱲᱟᱝ ᱠᱷᱚᱡ ᱜᱮ, ᱢᱟᱱᱮ ᱮᱛᱚᱦᱚᱵ ᱠᱷᱚᱡ ᱜᱮᱵᱮᱱ ᱵᱟᱲᱟᱭᱟ ᱩᱱᱤ ᱫᱚ? ᱟᱹᱞᱤᱧ ᱫᱚ ᱮᱛᱚᱦᱚᱵ ᱨᱮᱱ ᱜᱟᱛᱮ ᱜᱮᱞᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱦᱮᱸ, ᱟᱹᱞᱤᱧ ᱫᱚ ᱥᱴᱩᱰᱮᱱᱴ ᱞᱟᱭᱤᱯᱷ ᱠᱷᱚᱡ ᱜᱮ ᱟᱹᱞᱤᱧ ᱫᱚ ᱱᱩᱠᱤᱱ ᱥᱟᱶᱛᱮ ᱢᱮᱱᱟᱜ ᱞᱤᱧᱟ᱾ ᱟᱪᱪᱷᱟ, ᱟᱪᱪᱷᱟ᱾ ᱛᱚ ᱩᱱᱤᱭᱟᱜ ᱢᱤᱫ ᱵᱟᱨ ᱚᱱᱠᱟ ᱞᱟᱹᱭ ᱛᱟᱭ ᱵᱮᱱ, ᱡᱟᱦᱟᱸ ᱵᱮᱱ ᱩᱭᱦᱟᱹᱨᱮᱜᱼᱟ ᱚᱱᱠᱟᱱᱟᱜ ᱟᱹᱵᱤᱱᱟᱜ ᱫᱤᱥᱟᱹ ᱨᱮ ᱡᱟᱦᱟᱸ ᱥᱚᱵ ᱥᱚᱢᱚᱭ ᱢᱟᱱᱮ ᱟᱹᱪᱩᱨᱚᱜ ᱛᱟᱦᱮᱱᱟ ᱚᱱᱠᱟᱱᱟᱜ ᱢᱤᱫ ᱵᱟᱨ᱾ ᱢᱟᱱᱮ ᱥᱩᱨᱩ ᱫᱚ ᱥᱚᱢᱟᱡᱽ ᱥᱩᱫᱷᱟᱨ ᱨᱮᱭᱟᱜ ᱞᱮ ᱠᱟᱹᱢᱤ ᱠᱟᱱ ᱛᱟᱦᱮᱸ ᱠᱟᱱᱟ᱾ ᱟᱪᱪᱷᱟ, ᱟᱪᱪᱷᱟ᱾ ᱚᱱᱟ ᱵᱟᱫ ᱫᱚ ᱢᱟᱦᱟᱡᱚᱱ ᱨᱮᱭᱟᱜ ᱵᱤᱨᱩᱫᱽ ᱨᱮ ᱟᱞᱮ ᱞᱮ ᱟᱬᱜᱚᱭᱮᱱᱟ᱾ ᱚᱱᱟ ᱠᱟᱛᱮ ᱢᱟᱦᱟᱡᱚᱱ ᱨᱮᱭᱟᱜ ᱵᱤᱨᱩᱫᱽ ᱠᱟᱛᱮ, ᱚᱱᱟ ᱠᱟᱛᱮ ᱞᱮ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱞᱮ ᱜᱚᱴᱷᱚᱱ ᱠᱮᱜᱼᱟ᱾ ᱦᱳᱭ, ᱦᱳᱭ᱾ ᱱᱚᱣᱟ ᱠᱚᱫᱚ ᱦᱩᱭ ᱠᱟᱱᱟ ᱟᱞᱮ ᱥᱟᱢᱟᱝ ᱨᱮᱜᱮ᱾ ᱦᱳᱭ, ᱦᱳᱭ᱾ ᱟᱹᱞᱤᱧ ᱥᱟᱢᱟᱝ ᱨᱮ ᱦᱩᱭ᱾ ᱟᱪᱪᱷᱟ, ᱟᱪᱪᱷᱟ᱾ ᱚ, ᱟᱫᱚ ᱢᱤᱫ ᱵᱟᱨ ᱪᱮᱫ ᱵᱮᱱ ᱢᱮᱱᱟ ᱫᱤᱥᱚᱢ ᱦᱚᱲ ᱞᱟᱹᱜᱤᱫ ᱡᱟᱦᱟᱱᱟᱜ ᱥᱤᱵᱩ ᱥᱚᱨᱮᱱ ᱵᱟᱵᱚᱫ ᱛᱮ? ᱪᱮᱫ ᱞᱮᱠᱟ ᱩᱱᱤᱭᱟᱜ ᱡᱟᱦᱟᱸ ᱠᱩᱠᱢᱩ ᱠᱚ ᱪᱮᱫ ᱞᱮᱠᱟ ᱠᱟᱛᱮ ᱵᱚᱱ ᱯᱩᱨᱟᱹᱣᱟ, ᱥᱮ ᱪᱮᱫ ᱠᱚ ᱠᱩᱠᱢᱩ ᱛᱟᱦᱮᱸ ᱠᱟᱱ ᱛᱟᱭᱟ ᱩᱱᱤᱭᱟᱜ? ᱡᱟᱦᱟᱸ ᱱᱤᱛᱚᱜ ᱩᱱᱠᱤᱱᱟᱜ ᱩᱫᱩᱜ ᱰᱟᱦᱟᱨ ᱢᱮᱱᱟᱜᱼᱟ, ᱚᱱᱟ ᱦᱚᱨᱛᱮ ᱡᱩᱫᱤ ᱟᱵᱚᱨᱮᱱ ᱥᱟᱱᱛᱟᱲ ᱵᱚᱭᱦᱟ ᱠᱚᱠᱚ ᱛᱟᱲᱟᱢᱟ, ᱢᱮᱱᱠᱷᱟᱱ ᱫᱚ ᱱᱤᱥᱪᱚᱭ ᱟᱵᱚᱣᱟᱜ ᱡᱷᱟᱲᱠᱷᱚᱸᱰ ᱦᱚᱸ ᱡᱤᱣᱮᱫ ᱛᱟᱦᱮᱱᱟ᱾ ᱟᱨ ᱟᱵᱚᱣᱟᱜ ᱡᱟᱦᱟᱸ ᱡᱮ ᱯᱟᱦᱪᱟᱱ ᱢᱮᱱᱟᱜᱼᱟ ᱟᱹᱫᱤᱵᱟᱹᱥᱤ ᱨᱮ, ᱱᱚᱣᱟ ᱦᱚᱸ ᱛᱟᱦᱮᱱᱟ᱾ ᱟᱪᱪᱷᱟ, ᱟᱹᱵᱤᱱᱟᱜ ᱩᱯᱨᱩᱢ ᱢᱟ, ᱢᱟᱱᱮ ᱚᱱᱟ ᱧᱩᱛᱩᱢ ᱢᱟ ᱵᱟᱵᱤᱱ ᱞᱟᱹᱭ ᱞᱮᱫ᱾ ᱟᱹᱞᱤᱧᱟᱜ ᱧᱩᱛᱩᱢ ᱫᱚ ᱵᱤ.ᱰᱤ. ᱠᱤᱥᱠᱩ᱾ ᱟᱪᱪᱷᱟ᱾ ᱟᱹᱛᱩ ᱵᱮᱞᱰᱤ᱾ ᱟᱪᱪᱷᱟ᱾ ᱯᱳᱥᱴ ᱟᱨᱟᱡᱩ᱾ ᱟᱪᱪᱷᱟ᱾ ᱛᱷᱟᱱᱟ ᱡᱟᱹᱨᱤᱰᱤ, ᱡᱮᱞᱟ ᱵᱳᱠᱟᱨᱳ᱾ ᱴᱷᱤᱠ ᱜᱮᱭᱟ, ᱟᱹᱰᱤ ᱥᱟᱨᱦᱟᱣ ᱜᱮ᱾ ᱴᱷᱤᱠ᱾ ᱱᱮᱢᱨᱟ ᱟᱹᱛᱩᱧ ᱫᱟᱬᱟᱱ ᱠᱟᱱᱟ ᱟᱨ ᱧᱮᱞ ᱫᱟᱹᱧ ᱱᱚᱰᱮ ᱚᱲᱟᱜ ᱢᱮᱱᱟᱜᱼᱟ, ᱱᱚᱝᱠᱟ ᱠᱷᱟᱯᱨᱟ ᱚᱲᱟᱜ ᱢᱮᱱᱟᱜᱼᱟ᱾ ᱟᱨ ᱱᱚᱰᱮ ᱢᱤᱫᱴᱮᱱ ᱵᱟᱹᱵᱩᱭ ᱫᱩᱲᱩᱵ ᱠᱟᱱᱟ, ᱠᱩᱞᱤ ᱢᱮ᱾ ᱪᱮᱫ ᱧᱩᱛᱩᱢ ᱛᱟᱢ ᱟᱢᱟᱜ ᱫᱚ? ᱦᱮᱸ? ᱡᱷᱟᱯᱲᱩ ᱠᱤᱥᱠᱩ᱾ ᱛᱚ ᱟᱢᱟᱜ ᱚᱲᱟᱜ ᱫᱚ ᱱᱚᱰᱮ ᱜᱮ? ᱵᱟᱝ, ᱤᱧᱟᱹᱜ ᱚᱲᱟᱜ ᱫᱚ ᱯᱮᱲᱟ ᱠᱟᱱᱟ᱾ ᱯᱮᱲᱟ ᱠᱟᱱᱟ᱾ ᱯᱮᱲᱟ ᱠᱟᱱᱟ᱾ ᱛᱚ ᱥᱤᱵᱩ ᱥᱚᱨᱮᱱ ᱥᱟᱞᱟᱜ ᱫᱚ ᱧᱟᱯᱟᱢ ᱵᱟᱲᱟ ᱞᱮᱱ ᱜᱮᱭᱟ? ᱵᱟᱝ ᱧᱟᱯᱟᱢ ᱠᱟᱱᱟ ᱤᱧ ᱫᱚ᱾ ᱟᱫᱚ ᱱᱚᱝᱠᱟ ᱨᱮᱫᱚ ᱟᱞᱟᱜᱽ ᱫᱤᱱ ᱧᱟᱯᱟᱢ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱱᱚᱛᱮ ᱦᱮᱡ ᱵᱟᱲᱟᱜ, ᱟᱯᱮ ᱥᱮᱫ ᱪᱟᱞᱟᱣ ᱵᱟᱲᱟᱜ ᱛᱟᱦᱮᱸ ᱜᱮᱭᱟ? ᱦᱮᱸ, ᱪᱟᱞᱟᱣ ᱵᱟᱲᱟᱜ ᱠᱟᱱ ᱛᱟᱦᱮᱱ ᱜᱮᱭᱟ, ᱡᱟᱦᱟᱸ ᱠᱚᱨᱮ ᱩᱱᱤ ᱥᱚᱵᱷᱟᱭ ᱵᱮᱱᱟᱣᱮᱫ ᱛᱟᱦᱮᱱᱟ᱾ ᱟᱪᱪᱷᱟ, ᱪᱮᱫ ᱠᱚᱭ ᱢᱮᱱ ᱵᱟᱲᱟᱭᱮᱫ ᱛᱟᱦᱮᱱᱟ? ᱢᱤᱫᱴᱤᱱ ᱦᱚᱲ ᱢᱤᱫᱴᱤᱱ ᱵᱷᱟᱜᱮ ᱠᱟᱛᱷᱟ ᱜᱮ ᱢᱮᱛᱟ ᱠᱚ ᱠᱟᱱ ᱛᱟᱦᱮᱱᱟ᱾ ᱦᱮᱸ, ᱮᱱᱛᱮ ᱨᱮᱦᱚᱸ? ᱮᱱᱛᱮ ᱨᱮᱦᱚᱸ ᱟᱨ ᱡᱮ ᱟᱡᱮ ᱵᱟᱡᱮ ᱪᱟᱞᱟᱜ ᱛᱮ ᱱᱚᱝᱠᱟ ᱚᱱᱠᱟᱭ ᱯᱮ, ᱱᱚᱝᱠᱟᱭ ᱯᱮ, ᱚᱱᱠᱟᱭ ᱯᱮ, ᱱᱚᱝᱠᱟ ᱵᱷᱟᱵᱽᱛᱮ ᱴᱷᱤᱠ ᱢᱚᱛᱚ ᱟᱞᱚᱯᱮ ᱮᱲᱮ ᱦᱚᱪᱚᱜᱼᱟ᱾ ᱟᱪᱪᱷᱟ, ᱦᱟᱺᱰᱤ ᱯᱟᱹᱣᱨᱟᱹ ᱧᱩᱭ ᱢᱟᱱᱟ ᱠᱟᱱ ᱛᱟᱦᱮᱸᱫ ᱥᱮ? ᱦᱟᱺᱰᱤ ᱯᱟᱹᱣᱨᱟᱹ ᱧᱩ ᱫᱚ ᱢᱟᱱᱟ ᱫᱚ ᱢᱟᱱᱟ ᱜᱮ, ᱡᱩᱫᱤ ᱡᱟᱹᱥᱛᱤ ᱠᱟᱛᱮ ᱯᱮ ᱧᱩᱭᱟ ᱢᱮᱱᱠᱷᱟᱱ ᱫᱚ ᱵᱟᱹᱲᱤᱡᱚᱜᱼᱟ ᱯᱮ ᱥᱮ ᱟᱯᱮ ᱜᱮ᱾ ᱟᱪᱪᱷᱟ, ᱟᱪᱪᱷᱟ᱾ ᱛᱚ ᱚᱱᱟ ᱠᱚᱫᱚ ᱫᱮᱠ ᱟᱵᱚᱨᱮᱱ ᱦᱟᱯᱲᱟᱢ ᱠᱚ ᱡᱟᱦᱟᱸ ᱠᱚ ᱠᱟᱹᱢᱤ ᱠᱟᱫᱟ ᱠᱚ, ᱚᱱᱟ ᱠᱚᱫᱚ ᱠᱟᱹᱢᱤ ᱞᱟᱹᱠᱛᱤ ᱜᱮ ᱦᱩᱭᱩᱜᱼᱟ᱾ ᱦᱮᱸ᱾ ᱢᱮᱱᱠᱷᱟᱱ ᱫᱚ ᱟᱫᱚ ᱟᱵᱚ ᱦᱚᱸᱵᱚᱱ ᱠᱟᱹᱢᱤ ᱫᱚᱵᱚᱱ ᱠᱟᱹᱢᱤ ᱜᱮᱭᱟ, ᱢᱮᱱᱠᱷᱟᱱ ᱫᱚ ᱚᱱᱠᱟ ᱫᱚ ᱵᱟᱝ᱾ ᱟᱪᱪᱷᱟ, ᱰᱷᱮᱨ ᱫᱚ ᱵᱟᱝ᱾ ᱱᱚᱣᱟ ᱠᱚᱜᱮ ᱵᱩᱡᱷᱟᱹᱣ ᱵᱟᱲᱟ ᱦᱚᱴᱚ ᱠᱟᱛᱮ᱾ ᱟᱪᱪᱷᱟ᱾ ᱟᱯᱮ ᱫᱚ ᱚᱠᱟ ᱠᱷᱚᱱ ᱦᱳ? ᱥᱤᱠᱟᱨᱤᱯᱟᱲᱟ᱾ ᱥᱤᱠᱟᱨᱤᱯᱟᱲᱟ ᱵᱟᱝ? ᱫᱩᱢᱠᱟ ᱥᱤᱠᱟᱨᱤᱯᱟᱲᱟ᱾ ᱫᱩᱢᱠᱟ ᱥᱤᱠᱟᱨᱤᱯᱟᱲᱟ᱾ ᱚᱠᱟ ᱠᱷᱚᱱ ᱟᱯᱮ? कहाँ से? ᱜᱚᱢᱤᱭᱟ, ᱜᱚᱢᱤᱭᱟ, ᱜᱚᱢᱤᱭᱟ᱾ ᱛᱟᱨᱟ ᱦᱤᱡᱩᱜ ᱠᱟᱱᱟ ᱠᱚ᱾ कहाँ से आप लोग? ᱵᱳᱠᱟᱨᱳ᱾ ᱛᱚ ᱟᱨᱦᱚᱸ ᱠᱚ ᱦᱤᱡᱩᱜ ᱠᱟᱱᱟ, ᱟᱹᱰᱤ ᱜᱟᱱ, ᱟᱹᱰᱤ ᱥᱟᱸᱜᱮ ᱠᱚ ᱦᱤᱡᱩᱜ ᱠᱟᱱᱟ, ᱧᱮᱞ ᱠᱚᱯᱮ᱾ ᱚᱠᱟ ᱠᱷᱚᱡ ᱠᱚ ᱦᱤᱡᱩᱜ ᱠᱟᱱᱟ, ᱧᱮᱞ ᱠᱩᱞᱤ ᱠᱚᱣᱟ ᱵᱚᱱ ᱚᱠᱟ ᱠᱷᱚᱡ ᱠᱚ ᱦᱤᱡᱩᱜ ᱠᱟᱱᱟ, ᱟᱹᱰᱤ ᱥᱟᱸᱜᱮ᱾ ᱱᱚᱛᱮ ᱫᱟᱠᱟᱭ ᱜᱚᱭ ᱫᱩᱲᱩᱵ ᱠᱟᱱᱟ᱾ ᱪᱮᱫ ᱫᱟᱠᱟᱭ ᱜᱚ, ᱟᱢ ᱫᱚ ᱱᱚᱰᱮ ᱜᱮ ᱚᱲᱟᱜ? ᱳᱭ, ᱱᱚᱰᱮ ᱜᱮ ᱚᱲᱟᱜ? ᱟᱪᱪᱷᱟ, ᱟᱪᱪᱷᱟ᱾ ᱟᱨ ᱱᱚᱣᱟ ᱠᱟᱱ ᱜᱮᱭᱟ? ᱚ᱾ ᱚᱠᱟ ᱠᱷᱚᱡ ᱟᱯᱮ ᱫᱚ? ᱚᱠᱟ ᱠᱷᱚᱡ? ᱢᱩᱨᱜᱟᱹᱜᱷᱩᱴᱩ᱾ ᱚᱠᱟ? ᱡᱟᱢᱥᱮᱫᱽᱯᱩᱨ᱾ ᱡᱟᱢᱥᱮᱫᱽᱯᱩᱨ ᱠᱷᱚᱱᱟᱜ᱾ ᱡᱚᱛᱚ ᱜᱮ ᱡᱟᱢᱥᱮᱫᱽᱯᱩᱨ? ᱚ᱾ ᱛᱤᱨᱮᱯᱮ ᱩᱰᱩᱠ ᱞᱮᱱᱟ? ᱮᱱᱟᱝ ᱨᱮ᱾ ᱟᱪᱪᱷᱟ, ᱦᱚᱞᱟ ᱨᱮ ᱥᱮ? ᱥᱮ ᱮᱱᱟᱝ ᱨᱮ? ᱚ᱾ क्या है जीजा, कहाँ से आ रहे हैं? हाँ? ओ, ठीक, ठीक। ᱚᱠᱟ ᱠᱷᱚᱡ ᱦᱳ? ᱦᱮᱸ? ᱟᱞᱮ ᱫᱚ ᱜᱤᱨᱤᱰᱤ ᱡᱮᱞᱟ᱾ ᱜᱤᱨᱤᱰᱤ ᱡᱮᱞᱟ ᱵᱟᱝ? ᱜᱟᱱᱰᱮ ᱯᱨᱚᱠᱷᱚᱸᱰ᱾ ᱜᱟᱱᱰᱮ ᱯᱨᱚᱠᱷᱚᱸᱰ ᱵᱟᱝ? ᱦᱮᱸ᱾ ᱛᱚ ᱛᱤᱨᱮ ᱯᱮ ᱩᱰᱩᱠ ᱞᱮᱱᱟ? ᱩᱰᱩᱠ ᱫᱚ ᱦᱩᱭ ᱠᱟᱱᱟ ᱳᱭ 6 ᱵᱟᱡᱮ᱾ 6 ᱵᱟᱡᱮ ᱵᱟᱝ? ᱦᱮᱸ᱾ ᱚ, ᱛᱷᱟᱠᱟ ᱵᱟᱝ ᱵᱩᱡᱷᱟᱹᱜ ᱠᱟᱱᱟ? ᱟᱹᱰᱤ ᱛᱤᱱᱟᱹᱜ ᱥᱟᱺᱜᱤᱧ ᱠᱷᱚᱱ ᱛᱟᱲᱟᱢ ᱟᱹᱜᱩ ᱦᱩᱭᱩᱜ ᱠᱟᱱᱟ? ᱛᱟᱲᱟᱢ ᱫᱚ ᱠᱚᱢ ᱥᱮ ᱠᱚᱢ ᱦᱩᱭᱱᱟ 5 ᱠᱤᱞᱳᱢᱤᱴᱟᱨ᱾ ᱛᱚ ᱟᱯᱮ ᱥᱮᱫ ᱫᱚ ᱥᱤᱵᱩ ᱥᱚᱨᱮᱱ ᱪᱟᱞᱟᱣ ᱵᱟᱲᱟ ᱞᱮᱱ ᱜᱮᱭᱟ ᱩᱱ ᱡᱚᱠᱷᱟᱡ? ᱮᱠᱫᱚᱢ, ᱟᱭᱢᱟ ᱫᱷᱟᱣ᱾ ᱟᱭᱢᱟ ᱫᱷᱟᱣ ᱵᱟᱝ? ᱦᱮᱸ᱾ ᱟᱪᱪᱷᱟ, ᱟᱪᱪᱷᱟ᱾ ᱯᱩᱨᱟᱹ ᱚᱱᱟ ᱠᱚᱨᱮ ᱫᱚ ᱦᱮᱡ ᱠᱟᱱᱟ᱾ ᱯᱩᱨᱟᱹ ᱵᱟᱝ? ᱮᱠᱫᱚᱢ᱾ ᱟᱪᱪᱷᱟ, ᱴᱷᱤᱠ, ᱴᱷᱤᱠ᱾ ᱟᱪᱪᱷᱟ, ᱴᱷᱤᱠ ᱜᱮᱭᱟ, ᱢᱟ᱾ ᱦᱮᱸ, ᱢᱟ, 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 ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱚᱠᱟ ᱥᱮᱫ ᱠᱷᱚᱱ ᱵᱚᱭᱦᱟ? ᱦᱮᱸ, ᱵᱷᱤᱰᱤᱭᱳ ᱵᱚᱱ ᱨᱮ᱾ ᱚᱠᱟ ᱥᱮᱫ ᱠᱷᱚᱱ ᱟᱯᱮ ᱫᱚ? ᱜᱟᱱᱰᱮ ᱠᱷᱚᱱᱟᱜ? ᱟᱪᱪᱷᱟ, ᱟᱪᱪᱷᱟ, ᱟᱪᱪᱷᱟ᱾ ᱟᱯᱮ ᱥᱮᱫ ᱫᱚ ᱥᱤᱵᱩ ᱥᱚᱨᱮᱱ ᱪᱟᱞᱟᱣ ᱵᱟᱲᱟᱜ ᱠᱟᱱ ᱛᱟᱦᱮᱸ ᱜᱮᱭᱟ? ᱚ᱾ आप लोग कहाँ से? बिहार? बोकारो। बोकारो। ᱢᱟᱱᱮ ᱜᱟᱞᱢᱟᱨᱟᱣ ᱵᱟᱲᱟ ᱟᱠᱟᱱ ᱜᱮᱭᱟᱢ? ᱚ, ᱪᱮᱫ ᱮ ᱢᱮᱱ ᱵᱟᱲᱟᱭᱮᱫ ᱛᱟᱦᱮᱸᱫ? ᱦᱮᱸ? ᱵᱷᱟᱹᱞᱤ ᱜᱮ, ᱟᱢ ᱫᱚ ᱚᱠᱟ ᱨᱮᱱ ᱠᱟᱱᱟᱢ? ᱤᱧ ᱫᱚ ᱦᱟᱱᱟ ᱫᱩᱢᱠᱟ ᱥᱮᱫ ᱨᱮᱱ᱾ ᱪᱮᱫ ᱮ ᱢᱮᱱ ᱵᱟᱲᱟᱭᱮᱫ ᱛᱟᱦᱮᱸᱫ? ᱟᱫᱚ ᱱᱚᱝᱠᱟ ᱞᱮ ᱧᱟᱯᱟᱢᱟ, ᱩᱱ ᱨᱮᱞᱮ ᱜᱟᱞᱢᱟᱨᱟᱜᱼᱟ᱾ ᱦᱮᱸ, ᱟᱢ ᱫᱚ ᱪᱤᱞᱤ ᱥᱟᱹᱜᱟᱹᱭ? ᱟᱞᱮ ᱫᱚ ᱠᱤᱥᱠᱩ ᱠᱟᱱᱟᱞᱮ᱾ ᱵᱟᱵᱟ, ᱩᱱᱤ ᱥᱟᱞᱟᱜ ᱫᱚ ᱪᱮᱫ ᱥᱟᱹᱜᱟᱹᱭ ᱟᱢᱟᱜ? ᱥᱤᱵᱩ ᱥᱚᱨᱮᱱ? ᱮᱨᱮᱞ ᱠᱚᱲᱟ᱾ ᱟᱢ ᱨᱮᱱ ᱤᱨᱤᱞ ᱠᱚᱲᱟᱭ ᱛᱟᱦᱮᱸ ᱠᱟᱱᱟ? ᱦᱮᱸ᱾ ᱛᱚ ᱢᱟᱡᱟᱠ ᱵᱟᱲᱟᱭᱮᱫ ᱢᱮ ᱛᱟᱦᱮᱸ ᱜᱮᱭᱟ, ᱡᱟᱦᱟᱱᱟᱜ ᱞᱟᱸᱫᱟ ᱵᱟᱲᱟᱣᱟᱢ ᱠᱟᱱ ᱛᱟᱦᱮᱸ ᱜᱮᱭᱟ? ᱦᱮᱸ᱾ ᱟᱪᱪᱷᱟ, ᱟᱪᱪᱷᱟ, ᱴᱷᱤᱠ, ᱴᱷᱤᱠ᱾ ᱟᱹᱰᱤ ᱥᱟᱸᱜᱮ ᱟᱨᱦᱚᱸ ᱱᱩᱠᱩ ᱦᱤᱡᱩᱜ ᱠᱟᱱᱟ᱾ ᱩᱱ ᱦᱤᱞᱳᱜ ᱛᱤᱱᱟᱹᱜ ᱵᱷᱤᱲ ᱞᱮᱱᱟ, ᱚᱱᱟ ᱠᱷᱚᱱ ᱯᱟᱞᱮ ᱛᱮᱦᱮᱧ ᱫᱚ ᱵᱮᱥᱤ ᱵᱷᱤᱲᱚᱜᱼᱟ ᱩᱱ ᱦᱤᱞᱳᱜ ᱠᱷᱚᱱ, ᱥᱮ ᱤᱱᱟᱹᱜ ᱜᱮ ᱵᱷᱤᱲ ᱵᱩᱡᱩᱜ ᱠᱟᱱᱟ? ᱩᱱ ᱦᱤᱞᱳᱜ ᱛᱤᱱᱟᱹᱜ ᱵᱷᱤᱲ ᱛᱟᱦᱮᱸ ᱠᱟᱱᱟ? ᱩᱱ ᱦᱤᱞᱳᱜ ᱚᱱᱟ ᱜᱚᱡ ᱞᱮᱱ ᱩᱱ ᱦᱤᱞᱳᱜ ᱛᱤᱱᱟᱹᱜ ᱵᱷᱤᱲ ᱛᱟᱦᱮᱸ ᱠᱟᱱᱟ? ᱟᱨ ᱛᱮᱦᱮᱧ ᱛᱤᱱᱟᱹᱜ ᱵᱷᱤᱲ? ᱚ, ᱟᱪᱪᱷᱟ, ᱟᱪᱪᱷᱟ᱾